ᱦᱟᱱᱛᱮ ᱨᱮ ᱢᱤᱫᱴᱤᱝ ᱢᱳᱵᱟᱭᱤᱞ ᱟᱨ ᱱᱚᱛᱮ ᱨᱮ ᱢᱤᱫᱴᱤᱝ ᱠᱮᱢᱮᱨᱟ ᱥᱴᱮᱱᱰ᱾ ᱜᱩᱴᱩ ᱯᱟᱪᱷᱟ ᱠᱟᱜ ᱛᱤᱱᱟᱹᱜ ᱵᱷᱤᱰᱤᱭᱳ ᱡᱟᱦᱟᱸ ᱜᱤᱧ ᱠᱚᱨᱟᱣ ᱠᱟᱫᱟ, ᱠᱚᱨᱟᱣ ᱠᱟᱫᱟ᱾ ᱚᱲᱟᱜ ᱠᱚ ᱨᱟᱹᱯᱩᱫ ᱪᱟᱵᱟ ᱟᱠᱟᱱ ᱛᱤᱧᱟᱹ᱾ ᱴᱷᱤᱠ ᱜᱮ ᱛᱤᱱᱟᱹᱜ ᱚᱵᱚᱥᱛᱷᱟ ᱧᱮᱞ ᱮᱢ ᱛᱚ, ᱥᱟᱢᱴᱟᱣ ᱨᱮᱱᱟᱜ ᱦᱚᱲ ᱵᱟᱹᱪᱩᱜ ᱠᱚᱣᱟ᱾ ᱪᱮᱛᱟᱱ ᱨᱮᱦᱚᱸ ᱚᱵᱚᱥᱛᱷᱟ ᱧᱮᱞ ᱛᱤᱱᱟᱹᱜ ᱪᱮᱫ ᱞᱮᱠᱟ ᱚᱵᱚᱥᱛᱷᱟ ᱦᱮᱱᱟᱜᱼᱟ᱾ ᱪᱮᱫ ᱤᱧ ᱞᱟᱹᱭ ᱟᱯᱮᱭᱟ, ᱚᱱᱟ ᱠᱚ ᱯᱷᱟᱴᱟ ᱪᱟᱵᱟ ᱟᱠᱟᱱ ᱛᱤᱧᱟᱹ᱾ ᱵᱚᱥᱛᱟ ᱜᱷᱮᱨᱟ ᱦᱩᱭ ᱟᱠᱟᱱᱟ᱾ ᱞᱟᱭᱤᱴ ᱢᱤᱫᱴᱤᱝ ᱜᱮ, ᱢᱤᱫᱴᱤᱝ ᱞᱟᱭᱤᱴ ᱛᱮᱜᱮᱧ ᱵᱷᱤᱰᱤᱭᱳᱧ ᱛᱮᱭᱟᱨ ᱜᱮᱭᱟ, ᱚᱱᱟ ᱞᱟᱭᱤᱴ᱾ ᱟᱫᱚ ᱵᱮ ᱞᱟᱭᱤᱴ ᱵᱟᱹᱪᱩᱜᱼᱟ ᱡᱟᱹᱥᱛᱤ᱾ ᱟᱯᱮ ᱦᱚᱭᱛᱳ ᱵᱷᱟᱵᱟᱭ ᱯᱮ ᱟᱹᱰᱤ ᱜᱟᱱ ᱞᱟᱭᱤᱴ ᱥᱮ ᱞᱟᱭᱤᱴ ᱠᱚ ᱟᱹᱰᱤ ᱵᱷᱟᱹᱜᱤ, ᱚᱱᱠᱟ ᱦᱚᱸ ᱵᱟᱝᱟ᱾ ᱦᱟᱱᱮ ᱚᱲᱟᱜ ᱠᱚ ᱧᱮᱞᱮᱫ ᱟᱢ ᱛᱚ ᱨᱟᱹᱯᱩᱫ ᱨᱟᱹᱯᱩᱫ ᱜᱮ᱾ ᱱᱚᱛᱮ ᱨᱮ ᱧᱮᱞᱮᱫ ᱯᱮ, ᱚᱱᱟ ᱦᱚᱸ ᱨᱟᱹᱯᱩᱫ ᱜᱮᱭᱟ, ᱧᱮᱞᱮᱫ ᱯᱮ ᱨᱟᱹᱯᱩᱫ ᱜᱮᱭᱟ, ᱛᱚᱨ ᱜᱚᱛᱛᱚ ᱜᱮᱭᱟ, ᱱᱚᱣᱟ ᱦᱚᱸ ᱜᱚᱛᱛᱚ ᱜᱮᱭᱟ᱾ ᱱᱚᱰᱮ ᱪᱮᱫ ᱤᱧ ᱞᱟᱹᱭ ᱟᱯᱮᱭᱟ, ᱱᱚᱛᱮ ᱢᱟ ᱵᱟᱝ ᱵᱩᱡᱷᱟᱹᱣ ᱧᱟᱢᱚᱜ᱾ ᱢᱮᱫ ᱨᱮ ᱨᱟᱹᱯᱩᱫ ᱜᱮ ᱵᱟᱝ, ᱞᱟᱡ ᱨᱮ ᱨᱮᱸᱜᱮᱡ ᱜᱮ ᱵᱟᱝ᱾ ᱢᱮᱫ ᱨᱮ ᱡᱟᱹᱯᱤᱫ ᱜᱮ ᱵᱟᱹᱱᱩᱜ, ᱞᱟᱡ ᱨᱮ ᱨᱮᱸᱜᱮᱡ ᱜᱮ ᱵᱟᱹᱱᱩᱜ᱾ ᱭᱟ, ᱩᱫᱽᱜᱟᱹᱨ ᱪᱟᱵᱟᱭᱮᱱᱟ ᱱᱚᱝᱠᱟ ᱪᱤᱠᱟᱹᱛᱮ? ᱢᱤᱫᱴᱤᱝ ᱵᱷᱤᱰᱤᱭᱳ ᱛᱮᱭᱟᱨ ᱛᱮ ᱚᱱᱠᱟᱧ ᱩᱫᱽᱜᱟᱹᱨ ᱮᱱᱟ᱾ ᱦᱮᱸ, ᱦᱟᱱᱟ ᱪᱮᱫ ᱫᱤᱱ ᱵᱷᱤᱰᱤᱭᱳᱧ ᱛᱮᱭᱟᱨ ᱠᱮᱫᱟ, ᱵᱟᱝ ᱩᱫᱽᱜᱟᱹᱨ ᱴᱷᱤᱠ᱾ ᱦᱟᱴ, ᱨᱟᱠᱟᱵ ᱮᱱᱟ ᱚᱱᱟ ᱠᱚ᱾ ᱦᱟᱱᱟ ᱵᱷᱤᱰᱤᱭᱳ ᱦᱚᱲ ᱵᱟᱠᱚ ᱧᱮᱞᱮᱜᱼᱟ ᱠᱚ᱾ ᱵᱷᱤᱰᱤᱭᱳ ᱧᱮᱞᱮᱫᱼᱟ ᱯᱮ ᱟᱯᱮ? ᱚᱠᱚᱭ ᱦᱚᱸ ᱵᱟᱯᱮ ᱧᱮᱞᱮᱫᱼᱟ ᱯᱮ᱾ ᱯᱷᱮᱴ, ᱰᱤᱥᱞᱟᱭᱤᱠ ᱯᱮ ᱟᱨ ᱵᱟᱠᱷᱟᱱ ᱞᱟᱭᱤᱠ ᱯᱮ᱾ ᱵᱷᱤᱰᱤᱭᱳ ᱵᱟᱠᱚ ᱧᱮᱞᱟ ᱠᱚ, ᱵᱷᱤᱰᱤᱭᱳ ᱧᱮᱞᱮᱫ᱾ ᱦᱮᱭ, ᱵᱷᱤᱰᱤᱭᱳ ᱪᱮᱫᱟᱜ ᱮᱢ ᱧᱮᱞᱟᱢ? ᱞᱟᱸᱜᱟ ᱪᱟᱵᱟᱭᱮᱱᱟ᱾ ᱫᱟᱹᱲ ᱥᱟᱱᱟᱧ ᱠᱟᱱᱟ᱾ ᱩᱱᱠᱩ ᱫᱚ ᱛᱤᱧ ᱫᱟᱹᱲᱟ ᱥᱮ ᱜᱤᱛᱤᱡ ᱜᱤᱛᱤᱡ ᱛᱤᱧ ᱫᱟᱹᱲᱟ ᱥᱮ ᱛᱟᱵᱮᱨ ᱛᱟᱵᱮᱨ ᱛᱤᱧ ᱫᱟᱹᱲᱟ ᱥᱮ ᱪᱮᱫ ᱰᱨᱳᱱ ᱞᱟᱜᱟ ᱪᱮᱛᱟᱱ ᱥᱮᱱ ᱠᱟᱴᱟ ᱠᱟᱛᱮᱧ ᱪᱟᱞᱟᱜᱼᱟ᱾ ᱦᱮᱸ, ᱰᱨᱳᱱ ᱨᱮᱱᱟᱜ ᱵᱷᱤᱰᱤᱭᱳ ᱵᱮᱥ ᱠᱚᱭᱮᱠ ᱫᱤᱱ ᱵᱷᱟᱭᱨᱟᱞ ᱞᱮᱱᱟ᱾ ᱦᱮᱸ, ᱟᱞᱚᱯᱮ ᱞᱟᱹᱭ ᱠᱟᱜᱼᱟ᱾ ᱥᱟᱞᱟ ᱪᱮᱫ ᱰᱨᱳᱱ ᱨᱮᱱᱟᱜ ᱵᱷᱤᱰᱤᱭᱳ ᱵᱷᱟᱭᱨᱟᱞ ᱞᱮᱱᱟ ᱭᱟ᱾ ᱮᱢᱚᱱ ᱵᱷᱟᱭᱨᱟᱞ ᱞᱮᱱᱟ, ᱮᱢᱚᱱ ᱵᱷᱟᱭᱨᱟᱞ ᱞᱮᱱᱟ᱾ ᱴᱷᱤᱠ, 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 ᱴᱷᱤᱠ᱾ ᱛᱷᱩᱣᱟᱱ ᱜᱮ᱾ ᱚᱠᱟᱨᱮ ᱠᱷᱚᱱ ᱰᱨᱳᱱ ᱠᱚ ᱦᱤᱡᱩᱜ ᱟᱠᱚ? ᱳᱯᱮᱱ ᱪᱮᱞᱮᱧᱡᱽ ᱡᱮᱨᱚᱠᱚᱢ ᱮᱢ ᱠᱮᱫᱟ, ᱚᱠᱚᱭ ᱧᱩᱛᱩᱢ ᱛᱮᱧ ᱦᱤᱲᱤᱧ ᱠᱮᱫᱟ ᱥᱮ᱾ ᱳᱯᱮᱱ ᱪᱮᱞᱮᱧᱡᱽ, ᱳᱯᱮᱱ ᱪᱮᱞᱮᱧᱡᱽ᱾ ᱚᱠᱚᱭ ᱮᱢ ᱞᱮᱜᱼᱟ, ᱚᱠᱚᱭ ᱮᱢ ᱞᱮᱜᱼᱟ, ᱚᱠᱚᱭ ᱮᱢ ᱞᱮᱜᱼᱟ, ᱚᱠᱚᱭ ᱮᱢ ᱞᱮᱜᱼᱟ, ᱚᱠᱚᱭ ᱮᱢ ᱞᱮᱜᱼᱟ? ᱧᱩᱛᱩᱢ ᱛᱮᱧ ᱦᱤᱲᱤᱧ ᱠᱮᱫᱟ᱾ ᱵᱟᱫ, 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 ᱪᱚᱞ᱾